ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱨᱮᱫᱚ ᱱᱟᱦᱟᱜ ᱣᱤᱱᱰᱳᱡᱽ 10 ᱨᱮ AI ᱠᱳ ᱯᱟᱭᱞᱚᱴ ᱪᱮᱫ ᱞᱮᱠᱟ ᱛᱮᱯᱮ ᱮᱱᱟᱵᱩᱞᱟ, ᱚᱱᱟ ᱜᱮ ᱱᱟᱦᱟᱜ ᱤᱧ ᱞᱟᱹᱭ ᱟᱯᱮᱭᱟ᱾ ᱛᱚ ᱢᱟᱲᱟᱝᱟᱜ ᱵᱷᱤᱰᱤᱭᱳ ᱨᱮᱫᱚ ᱱᱟᱦᱟᱜ ᱣᱤᱱᱰᱳᱡᱽ 11 ᱨᱤᱧ ᱞᱟᱹᱭ ᱟᱠᱟᱫ ᱯᱮᱭᱟ᱾ ᱚᱱᱟ ᱦᱚᱸ ᱯᱮᱭᱟ ᱯᱷᱤᱪᱟᱨᱥ ᱤᱧ ᱞᱟᱹᱭ ᱟᱠᱟᱫ ᱯᱮᱭᱟ, ᱟᱨ ᱠᱳ ᱯᱟᱭᱞᱚᱴ ᱚᱠᱟ ᱞᱮᱠᱟ ᱛᱮᱯᱮ ᱮᱱᱟᱵᱩᱞᱟ, ᱚᱱᱟ ᱦᱚᱸᱧ ᱞᱟᱹᱭ ᱟᱠᱟᱫ ᱯᱮᱭᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱡᱟᱦᱟᱸ ᱛᱤᱱᱟᱹᱜ ᱣᱤᱱᱰᱳᱡᱽ 10 PC user ᱠᱚ ᱟᱨ ᱵᱟᱝ ᱞᱮᱯᱴᱚᱯ ᱤᱭᱩᱡᱟᱨ ᱠᱚ, ᱩᱱᱠᱩ ᱠᱚ ᱞᱟᱹᱜᱤᱫ ᱛᱮ ᱱᱚᱣᱟ ᱵᱷᱤᱰᱤᱭᱳ ᱫᱚ ᱱᱟᱦᱟᱜ ᱤᱧ ᱵᱮᱱᱟᱣᱮᱫᱼᱟ᱾ ᱛᱚ ᱟᱯᱮ ᱦᱚᱸ ᱪᱮᱫ ᱞᱮᱠᱟ ᱣᱤᱱᱰᱳᱡᱽ 11, ᱥᱚᱨᱤ, ᱣᱤᱱᱰᱳᱡᱽ 10 ᱨᱮ ᱠᱳ ᱯᱟᱭᱞᱚᱴ ᱪᱮᱫ ᱞᱮᱠᱟ ᱛᱮᱯᱮ ᱮᱱᱟᱵᱩᱞᱟ, ᱚᱱᱟ ᱜᱮ ᱱᱟᱦᱟᱜ ᱱᱚᱣᱟ ᱵᱷᱤᱰᱤᱭᱳ ᱨᱮᱫᱚ᱾ ᱛᱚ ᱱᱚᱜᱼᱚ ᱱᱚᱰᱮ ᱯᱮ ᱧᱮᱞᱮᱫᱼᱟ, ᱨᱟᱭᱤᱴ ᱥᱟᱭᱤᱰ ᱠᱚᱨᱱᱟᱨ ᱨᱮ ᱴᱟᱥᱠ ᱵᱟᱨ ᱨᱮ ᱱᱚᱜᱼᱚ ᱱᱚᱰᱮ ᱡᱩᱢ ᱧᱚᱜᱮᱜ ᱟᱹᱧ, ᱱᱚᱣᱟ ᱯᱮ ᱧᱮᱞ ᱫᱟᱲᱮᱭᱟᱜ ᱠᱟᱱᱟ᱾ ᱛᱚ ᱱᱚᱰᱮ ᱟᱹᱞᱤᱧ ᱞᱤᱧ ᱮᱱᱟᱵᱩᱞ ᱟᱠᱟᱫᱼᱟ᱾ ᱛᱚ ᱟᱨ ᱱᱚᱜᱼᱚ ᱱᱚᱰᱮ ᱨᱟᱭᱤᱴ ᱠᱞᱤᱠ ᱠᱟᱛᱮ ᱦᱚᱸᱯᱮ ᱧᱮᱞ ᱫᱟᱲᱮᱭᱟᱜᱼᱟ, ᱱᱚᱜᱼᱚ ᱱᱚᱰᱮ ᱥᱳ ᱠᱳ ᱯᱟᱭᱞᱚᱴ ᱯᱨᱤᱵᱷᱤᱭᱩ ᱵᱚᱴᱚᱱ, ᱱᱚᱜᱼᱚ ᱱᱚᱰᱮ ᱥᱳ᱾ ᱡᱩᱫᱤ ᱱᱚᱰᱮ ᱦᱤᱰᱮᱱ ᱢᱮᱱᱟᱜᱼᱟ, ᱚᱱᱟ ᱞᱟᱹᱜᱤᱫ ᱛᱮ ᱱᱟᱦᱟᱜ ᱤᱧ ᱞᱟᱹᱭ ᱟᱯᱮᱭᱟ᱾ ᱱᱚᱰᱮ ᱡᱩᱫᱤ ᱵᱟᱭ ᱫᱮᱠᱷᱟᱣᱮᱜᱼᱟ, ᱛᱚ ᱚᱴᱳᱢᱮᱴᱤᱠ ᱱᱟᱦᱟᱜ ᱡᱟᱦᱟᱸ ᱛᱤᱱᱟᱹᱜ ᱰᱟᱣᱩᱱᱞᱳᱰᱚᱜᱼᱟ, ᱢᱤᱫᱴᱟᱝ ᱴᱩᱞ ᱱᱟᱦᱟᱜ ᱰᱟᱣᱩᱱᱞᱳᱰ ᱯᱟᱲᱟᱜᱼᱟ, ᱟᱨ ᱠᱚᱢᱟᱱᱰ ᱯᱨᱚᱢᱯᱴ ᱨᱮ ᱠᱤᱪᱷᱤ ᱠᱟᱹᱢᱤ ᱢᱮᱱᱟᱜᱼᱟ᱾ ᱛᱚ ᱚᱱᱟ ᱯᱮ ᱤᱭᱟᱹ ᱠᱮᱫ ᱠᱷᱟᱱ, ᱥᱤᱥᱴᱮᱢ ᱯᱮ ᱨᱤᱥᱴᱟᱨᱴ ᱠᱮᱫ ᱠᱷᱟᱱ, ᱚᱴᱳᱢᱮᱴᱤᱠ ᱱᱚᱰᱮ ᱴᱟᱥᱠ ᱵᱟᱨ ᱨᱟᱭᱤᱴ ᱥᱟᱭᱤᱰ ᱠᱚᱨᱱᱟᱨ ᱨᱮ ᱞᱟᱛᱟᱨ ᱨᱮ ᱱᱚᱰᱮ ᱦᱤᱡᱩᱜᱼᱟ ᱠᱳ ᱯᱟᱭᱞᱚᱴ᱾ ᱡᱩᱫᱤ ᱵᱟᱭ ᱦᱤᱡᱩᱜᱼᱟ, ᱚᱱᱟ ᱱᱟᱦᱟᱜ ᱪᱮᱫ ᱞᱮᱠᱟ ᱯᱮ ᱠᱟᱹᱢᱤᱭᱟ, ᱚᱱᱟ ᱱᱟᱦᱟᱜ ᱤᱧ ᱞᱟᱹᱭ ᱟᱯᱮᱭᱟ᱾ ᱛᱚ ᱫᱮᱞᱟ ᱛᱟᱵᱚᱱ ᱮᱛᱚᱦᱚᱵ ᱞᱮᱜᱮ᱾ ᱛᱚ ᱟᱹᱞᱤᱧᱟᱜ ᱯᱮ ᱧᱮᱞ ᱫᱟᱲᱮᱭᱟᱜᱼᱟ, ᱱᱚᱜᱼᱚᱭ ᱣᱤᱱᱰᱳᱡᱽ 10 PC ᱠᱟᱱᱟ᱾ ᱱᱚᱣᱟ ᱫᱚ ᱯᱷᱩᱞ HD ᱱᱟᱦᱟᱜ ᱥᱯᱮᱥᱤᱯᱷᱤᱠᱮᱥᱚᱱ ᱱᱟᱦᱟᱜ ᱯᱷᱩᱞ HD ᱣᱟᱞᱟ ᱠᱟᱱᱟ᱾ ᱛᱟᱯᱮ HD ᱡᱟᱦᱟᱸᱭᱟᱜ ᱢᱮᱱᱟᱜᱼᱟ, ᱩᱱᱠᱩ ᱦᱚᱸᱯᱮ ᱤᱭᱟᱹ ᱫᱟᱲᱮᱭᱟᱜᱼᱟ᱾ ᱟᱨ ᱱᱚᱰᱮ ᱯᱮ ᱧᱮᱞᱮᱫ ᱜᱮᱭᱟ ᱟᱹᱞᱤᱧᱟᱜ ᱣᱤᱱᱰᱳᱡᱽ ᱮᱰᱤᱥᱚᱱ ᱱᱟᱦᱟᱜ, ᱱᱚᱣᱟ ᱣᱤᱱᱰᱳᱡᱽ 10 ᱦᱳᱢ ᱥᱤᱝᱜᱮᱞ ᱞᱮᱝᱜᱩᱭᱮᱡᱽ ᱠᱟᱱᱟ᱾ ᱟᱨ ᱱᱚᱜᱼᱚᱭ ᱵᱷᱚᱨᱥᱚᱱ ᱯᱮ ᱧᱮᱞ ᱫᱟᱲᱮᱭᱟᱜ ᱠᱟᱱᱟ᱾ ᱛᱚ ᱟᱯᱰᱮᱴ ᱠᱮᱜᱼᱟ ᱞᱤᱧ, ᱟᱯᱰᱮᱴ ᱛᱟᱭᱚᱢ ᱱᱚᱜᱼᱚ ᱱᱚᱣᱟ ᱱᱟᱦᱟᱜ ᱚᱯᱟᱨᱮᱴᱤᱝ ᱥᱤᱥᱴᱮᱢ ᱵᱤᱞᱰ ᱤᱭᱟᱹ ᱢᱮᱱᱟᱜᱼᱟ᱾ ᱛᱚ ᱟᱨ ᱡᱟᱦᱟᱸᱭ ᱠᱚ ᱱᱚᱜᱼᱚ ᱱᱚᱣᱟ ᱢᱮᱱᱟᱜᱼᱟ ᱱᱟᱦᱟᱜ ᱪᱚᱴ ᱨᱮ ᱱᱚᱜᱼᱚᱭ 278, ᱱᱩᱠᱩ ᱦᱚᱸᱠᱚ ᱤᱭᱟᱹ ᱫᱟᱲᱮᱭᱟᱜᱼᱟ᱾ ᱟᱨ ᱛᱚ ᱯᱩᱭᱞᱩ ᱟᱯᱮ ᱟᱯᱰᱮᱴ ᱦᱩᱭ ᱟᱯᱮᱭᱟ᱾ ᱟᱯᱰᱮᱴ ᱞᱟᱹᱜᱤᱫ ᱛᱮ ᱱᱚᱰᱮ ᱦᱳᱢ ᱱᱟᱦᱟᱜ ᱞᱤᱧ ᱪᱟᱞᱟᱜ ᱠᱟᱱᱟ᱾ ᱱᱚᱜᱼᱚ ᱱᱚᱰᱮ ᱟᱯᱰᱮᱴ ᱮᱱᱰ ᱥᱤᱠᱩᱨᱤᱴᱤ, ᱱᱚᱰᱮ ᱯᱮ ᱠᱞᱤᱠᱟ᱾ ᱱᱚᱣᱟ ᱫᱚ ᱟᱹᱞᱤᱧ ᱫᱚᱞᱤᱧ ᱟᱯᱰᱮᱴ ᱟᱠᱟᱫᱼᱟ᱾ ᱛᱚ ᱟᱯᱰᱮᱴ ᱡᱚᱜᱟᱜ ᱱᱟᱦᱟᱜ ᱥᱠᱨᱤᱱᱥᱚᱴ ᱞᱤᱧ ᱤᱫᱤ ᱟᱠᱟᱫᱼᱟ, ᱱᱚᱜᱼᱚ ᱱᱚᱣᱟ ᱫᱮᱠᱷᱟᱣ ᱟᱯᱮ ᱠᱟᱹᱱᱟᱹᱧ᱾ ᱛᱚ ᱱᱚᱜᱼᱚ ᱱᱚᱣᱟ ᱵᱷᱟᱨᱥᱚᱱ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ᱾ ᱛᱚ ᱱᱚᱜᱼᱚ ᱱᱚᱣᱟ ᱵᱷᱟᱨᱥᱚᱱ, ᱱᱚᱜᱼᱚ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱵᱷᱟᱨᱥᱚᱱᱮ ᱠᱟᱹᱢᱤᱭᱟ᱾ ᱱᱚᱝᱠᱟ ᱟᱯᱰᱮᱴ ᱦᱩᱭ ᱟᱯᱮᱭᱟ᱾ ᱛᱚ ᱟᱯᱰᱮᱴ ᱛᱟᱭᱚᱢ ᱢᱤᱫᱴᱟᱝ ᱰᱮᱥᱠᱨᱤᱯᱥᱚᱱ ᱨᱮᱱᱟᱜ ᱞᱤᱝᱠ ᱤᱧ ᱮᱢ ᱠᱟᱜᱼᱟ, ᱚᱸᱰᱮ ᱠᱷᱚᱱᱟᱜ ᱯᱮ ᱰᱟᱣᱩᱱᱞᱳᱰ ᱯᱟᱲᱟᱜᱼᱟ᱾ ᱛᱚ ᱚᱱᱟ ᱫᱚ ᱦᱩᱭᱩᱜ ᱠᱟᱱᱟ ᱱᱚᱜᱼᱚ ᱱᱚᱣᱟ, ᱱᱚᱰᱮ ᱡᱩᱢ ᱠᱟᱛᱮ ᱞᱤᱧ ᱫᱮᱠᱷᱟᱣ ᱟᱯᱮᱭᱟ᱾ ᱱᱚᱜᱼᱚ ᱱᱚᱣᱟ ᱵᱷᱤᱵ ᱴᱩᱞ, ᱵᱷᱟᱭᱤᱵ ᱴᱩᱞ ᱪᱮ ᱵᱷᱤᱵᱮ ᱴᱩᱞ ᱠᱚ ᱢᱮᱱᱟ, ᱚᱱᱟ ᱡᱤᱯ ᱯᱷᱟᱭᱤᱞ ᱱᱟᱦᱟᱜ ᱱᱚᱣᱟ ᱰᱟᱣᱩᱱᱞᱳᱰ ᱦᱩᱭ ᱟᱯᱮᱭᱟ᱾ ᱰᱟᱣᱩᱱᱞᱳᱰ ᱠᱟᱛᱮ ᱱᱚᱣᱟ ᱮᱠᱥᱴᱨᱟᱠᱴ ᱦᱩᱭ ᱟᱯᱮᱭᱟ᱾ ᱱᱚᱰᱮ ᱱᱟᱦᱟᱜ ᱮᱠᱥᱴᱨᱟᱠᱴ ᱦᱩᱭᱩᱜᱼᱟ, ᱱᱚᱜᱼᱚ ᱱᱚᱰᱮ ᱮᱠᱥᱴᱨᱟᱠᱴ ᱴᱩ᱾ ᱚᱠᱚᱭᱟᱜ ᱡᱩᱫᱤ ᱱᱚᱣᱟ ᱱᱟᱦᱟᱜ, ᱱᱚᱣᱟ ᱫᱚ ᱟᱹᱞᱤᱧᱟᱜ ᱠᱟᱱᱟ ᱣᱤᱱᱰᱳᱡᱽ RRR, ᱟᱨ ᱚᱱᱠᱟᱜᱮ ᱟᱹᱰᱤᱜᱟᱱ ᱤᱭᱟᱹ ᱢᱮᱱᱟᱜᱼᱟ ᱮᱠᱥᱴᱨᱟᱠᱴ ᱞᱟᱹᱜᱤᱫ ᱛᱮ᱾ ᱱᱚᱰᱮ ᱮᱠᱥᱴᱨᱟᱠᱴ ᱟᱯᱮ, ᱮᱠᱥᱴᱨᱟᱠᱴ ᱠᱟᱛᱮᱫ ᱱᱚᱜᱼᱚ ᱱᱚᱰᱮ ᱞᱤᱧ ᱮᱠᱥᱴᱨᱟᱠᱴ ᱟᱠᱟᱫᱼᱟ᱾ ᱱᱚᱜᱼᱚᱭ ᱛᱚᱨᱟ ᱵᱷᱟᱭᱤᱵ ᱴᱩᱞ ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱣᱟ ᱵᱚᱱ ᱰᱚᱵᱚᱞ ᱠᱞᱤᱠᱟ, ᱰᱚᱵᱚᱞ ᱠᱞᱤᱠ ᱠᱟᱛᱮᱫ ᱱᱚᱣᱟ ᱵᱚᱱ ᱠᱚᱯᱤ ᱤᱫᱤᱭᱟ᱾ ᱱᱚᱝᱠᱟ ᱠᱚᱯᱤ ᱠᱮᱜᱼᱟ ᱞᱤᱧ᱾ ᱠᱚᱯᱤ ᱤᱫᱤ ᱠᱟᱛᱮᱫ ᱟᱯᱮ ᱠᱚᱢᱟᱱᱰ ᱯᱨᱚᱢᱯᱴ ᱱᱚᱰᱮ CMD ᱯᱮ ᱚᱞᱟ, ᱟᱨ ᱵᱟᱝᱠᱷᱟᱱ ᱫᱚ ᱱᱚᱰᱮ ᱯᱮ ᱚᱞ ᱠᱷᱟᱱ ᱫᱚ CMD, ᱱᱚᱜᱼᱚ ᱱᱚᱣᱟ ᱠᱚᱢᱟᱱᱰ ᱯᱨᱚᱢᱯᱴ ᱨᱮᱱᱟᱜ, ᱟᱨ ᱵᱟᱝᱠᱷᱟᱱ ᱫᱚ ᱥᱚᱨᱴᱠᱟᱴ ᱠᱤ ᱣᱤᱱᱰᱳᱡᱽ ᱯᱞᱟᱥ R, Windows R, CMD᱾ ᱱᱚᱣᱟ ᱳᱠᱮ ᱛᱟᱭᱚᱢ ᱱᱚᱰᱮ ᱯᱮ ᱦᱤᱡᱩᱜᱼᱟ, ᱚᱱᱟ ᱱᱚᱰᱮ ᱯᱮ ᱤᱭᱟᱹᱭᱟ, ᱯᱮᱥᱴ ᱟᱯᱮ ᱡᱟᱦᱟᱱᱟᱜ ᱯᱮ ᱠᱚᱯᱤ ᱟᱹᱜᱩ ᱟᱠᱟᱫᱼᱟ ᱱᱚᱰᱮ, ᱟᱨ ᱚᱱᱟ ᱛᱟᱭᱚᱢ ᱯᱮ ᱮᱱᱴᱚᱨᱟ᱾ ᱮᱱᱴᱚᱨ ᱠᱟᱛᱮᱫ ᱟᱨ ᱫᱚᱲᱦᱟ ᱱᱚᱜᱼᱚ ᱱᱟ ᱯᱮ ᱤᱭᱟᱹᱭᱟ, ᱤᱭᱟᱹ ᱠᱟᱛᱮᱫ ᱱᱚᱰᱮ ᱱᱚᱜᱼᱚ ᱱᱟ ᱱᱟᱦᱟᱜ ᱱᱳᱴᱯᱮᱰ ᱨᱮᱞᱤᱧ ᱫᱮᱠᱷᱟᱣ ᱟᱯᱮ ᱠᱟᱱᱟ᱾ ᱱᱚᱜᱼᱚ ᱱᱚᱣᱟ ᱯᱮ ᱮᱱᱟᱵᱚᱞᱟ, ᱵᱷᱟᱭᱤᱵ ᱴᱩᱞ ᱮᱱᱟᱵᱚᱞ᱾ ᱱᱚᱜᱼᱚ ᱱᱚᱣᱟ ᱞᱤᱧ ᱠᱚᱯᱤ ᱤᱫᱤᱭᱟ, ᱠᱚᱯᱤ ᱤᱫᱤ ᱠᱟᱛᱮᱫ ᱱᱚᱰᱮ ᱞᱤᱧ ᱯᱮᱥᱴᱟ᱾ ᱱᱚᱰᱮ ᱱᱟᱦᱟᱜ ᱥᱞᱟᱥ ᱵᱚᱱ ᱮᱢᱟ, ᱱᱚᱝᱠᱟ ᱠᱚᱱᱴᱨᱳᱞ V, ᱚᱱᱟ ᱛᱟᱭᱚᱢ ᱮᱱᱴᱟᱨ ᱟᱯᱮ, ᱮᱱᱴᱟᱨ ᱛᱟᱭᱚᱢ ᱱᱚᱰᱮ ᱥᱟᱠᱥᱮᱥᱯᱷᱩᱞ ᱱᱟᱦᱟᱜ ᱮ ᱚᱞᱟ᱾ ᱤᱱᱟᱹ ᱛᱟᱭᱚᱢ ᱟᱯᱮ ᱯᱮ ᱨᱤᱥᱴᱟᱨᱴᱟ ᱣᱤᱱᱰᱳᱡᱽ PC, ᱟᱯᱮ ᱱᱚᱰᱮ ᱠᱷᱚᱱ ᱯᱮ ᱨᱤᱥᱴᱟᱨᱴ ᱫᱟᱲᱮᱭᱟᱜᱼᱟ᱾ ᱱᱚᱰᱮ ᱯᱟᱣᱟᱨ, ᱱᱚᱰᱮ ᱨᱤᱥᱴᱟᱨᱴ ᱟᱯᱮ᱾ ᱨᱤᱥᱴᱟᱨᱴ ᱛᱟᱭᱚᱢ ᱚᱴᱳᱢᱮᱴᱤᱠ ᱦᱤᱡᱩᱜᱼᱟ ᱱᱚᱜᱼᱚ ᱱᱚᱰᱮ ᱞᱟᱛᱟᱨ ᱨᱮ ᱠᱳᱯᱟᱭᱞᱚᱴ ᱯᱨᱤᱵᱷᱤᱭᱩ, ᱱᱚᱰᱮ ᱦᱤᱡᱩᱜᱼᱟ, ᱚᱴᱳᱢᱮᱴᱤᱠ ᱦᱤᱡᱩᱜᱼᱟ᱾ ᱡᱩᱫᱤ ᱵᱟᱭ ᱦᱤᱡᱩᱜᱼᱟ, ᱮᱱᱠᱷᱟᱱ ᱫᱚ ᱢᱤᱫᱴᱟᱝ ᱠᱟᱹᱢᱤ ᱦᱩᱭ ᱟᱯᱮᱭᱟ, ᱟᱯᱮ ᱱᱚᱜᱼᱚ ᱱᱚᱰᱮ ᱨᱮᱡᱤᱥᱴᱨᱤ ᱮᱰᱤᱴᱚᱨ ᱱᱚᱰᱮ ᱯᱮ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱠᱚᱨᱮᱱᱴ ᱤᱭᱩᱡᱚᱨ ᱱᱚᱣᱟ ᱯᱮ ᱮᱠᱥᱯᱟᱱᱰᱟ᱾ ᱱᱚᱰᱮ ᱞᱤᱧ ᱮᱠᱥᱯᱟᱱᱰ ᱠᱮᱫᱟ ᱰᱚᱵᱚᱞ ᱠᱞᱤᱠ ᱠᱟᱛᱮ᱾ ᱚᱱᱟ ᱛᱟᱭᱚᱢ ᱱᱚᱰᱮ ᱥᱚᱯᱷᱴᱣᱮᱭᱟᱨ, ᱥᱚᱯᱷᱴᱣᱮᱭᱟᱨ ᱞᱤᱧ ᱤᱭᱟᱹ ᱠᱮᱜᱼᱟ, ᱱᱚᱜᱼᱚᱭ ᱮᱠᱥᱯᱟᱱᱰ ᱠᱮᱜᱼᱟ ᱞᱤᱧ᱾ ᱚᱱᱟ ᱛᱟᱭᱚᱢ ᱣᱤᱱᱰᱳᱡᱽ, ᱱᱚᱰᱮ ᱣᱤᱱᱰᱳᱡᱽ ᱱᱟᱦᱟᱜ ᱱᱚᱛᱮ ᱨᱮ ᱢᱮᱱᱟᱜᱼᱟ᱾ ᱛᱚ ᱱᱚᱰᱮ ᱱᱟᱦᱟᱜ ᱱᱳᱴᱯᱮᱰ ᱨᱮᱞᱤᱧ ᱤᱭᱟᱹᱭᱮᱜᱼᱟ᱾ ᱚ, ᱢᱟᱭᱠᱨᱳᱥᱚᱯᱷᱴ, ᱚᱱᱟ ᱛᱟᱭᱚᱢ ᱱᱚᱰᱮ ᱢᱟᱭᱠᱨᱳᱥᱚᱯᱷᱴ M ᱨᱮᱵᱚᱱ ᱯᱟᱱᱛᱮᱭᱟ᱾ ᱱᱚᱰᱮ ᱢᱟᱭᱠᱨᱳᱥᱚᱯᱷᱴ ᱱᱚᱣᱟ ᱯᱮ ᱮᱠᱥᱯᱟᱱᱰᱟ᱾ ᱚᱱᱟ ᱛᱟᱭᱚᱢ ᱣᱤᱱᱰᱳᱡᱽ ᱱᱟᱦᱟᱜ ᱱᱚᱰᱮ ᱯᱮ ᱮᱠᱥᱯᱟᱱᱰᱟ᱾ ᱱᱚᱜᱼᱚ ᱛᱚᱨᱟ ᱣᱤᱱᱰᱳᱡᱽ ᱱᱚᱣᱟ ᱯᱮ ᱮᱠᱥᱯᱟᱱᱰ ᱠᱮᱫ ᱛᱟᱭᱚᱢ ᱱᱚᱜᱼᱚ ᱱᱚᱰᱮ ᱥᱮᱞ, ᱥᱮᱞ ᱯᱮ ᱧᱮᱞᱮᱜᱼᱟ᱾ ᱚᱱᱟ ᱛᱟᱭᱚᱢ ᱱᱚᱜᱼᱚᱭ ᱯᱮ ᱧᱮᱞᱮᱜᱼᱟ ᱠᱳᱯᱟᱭᱞᱚᱴ ᱱᱚᱜᱼᱚ ᱱᱚᱰᱮ᱾ ᱚᱱᱟ ᱛᱟᱭᱚᱢ ᱱᱚᱣᱟ ᱵᱤᱝ, ᱵᱤᱝ ᱨᱮᱯᱮ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱤᱭᱩᱡᱟᱨ ᱤᱞᱤᱡᱤᱵᱚᱞ, ᱱᱚᱜᱼᱚ ᱱᱚᱰᱮ ᱨᱟᱭᱤᱴ ᱠᱞᱤᱠ ᱠᱟᱛᱮ ᱢᱚᱰᱤᱯᱷᱟᱭ ᱯᱮ᱾ ᱢᱚᱰᱤᱯᱷᱟᱭ ᱠᱟᱛᱮ ᱱᱚᱰᱮ ᱚᱸᱰᱮᱱᱟᱜ ᱵᱷᱮᱞᱩ ᱯᱮ ᱥᱮᱴᱟ 1᱾ ᱱᱚᱰᱮ ᱢᱚᱰᱤᱯᱷᱟᱭ ᱠᱟᱛᱮ ᱵᱷᱮᱞᱩ ᱯᱮ ᱥᱮᱴᱟ 1᱾ ᱛᱚ ᱱᱚᱰᱮ ᱱᱚᱜᱼᱚᱭ 1 ᱢᱮᱱᱟᱜᱼᱟ᱾ ᱛᱚ ᱚᱱᱟ ᱯᱮ ᱤᱭᱟᱹ ᱠᱮᱫ ᱠᱷᱟᱱ ᱚᱴᱳᱢᱮᱴᱤᱠ ᱛᱟᱭᱚᱢ ᱦᱤᱡᱩᱜᱼᱟ, ᱟᱨ ᱫᱚᱦᱲᱟ ᱯᱮ ᱨᱤᱥᱴᱟᱨᱴᱟ, ᱟᱨ ᱵᱟᱝᱠᱷᱟᱱ ᱫᱚ ᱰᱟᱭᱨᱮᱠᱴ ᱱᱚᱜᱼᱚ ᱱᱚᱛᱮ ᱨᱮ ᱠᱞᱤᱠ ᱠᱟᱛᱮ, ᱱᱚᱣᱟ ᱢᱟ ᱱᱟᱦᱟᱜ ᱞᱤᱧ ᱠᱞᱳᱡᱽ ᱮᱜᱼᱟ, ᱱᱚᱣᱟ ᱞᱤᱧ ᱠᱞᱳᱡᱽ ᱮᱜᱼᱟ᱾ ᱛᱚ ᱱᱚᱛᱮ ᱨᱮᱯᱮ ᱧᱮᱞ ᱫᱟᱲᱮᱭᱟᱜᱼᱟ, ᱱᱚᱜᱼᱚ ᱱᱚᱰᱮ ᱥᱳ ᱠᱳᱯᱟᱭᱞᱚᱴ ᱯᱨᱤᱵᱷᱤᱭᱩ ᱵᱚᱴᱚᱱ, ᱱᱚᱣᱟ ᱯᱮ ᱤᱭᱟᱹᱭᱟ᱾ ᱱᱚᱝᱠᱟ ᱡᱩᱫᱤ ᱛᱟᱦᱮᱸ ᱠᱚᱜᱼᱟ, ᱱᱚᱰᱮ ᱯᱮ ᱚᱱ ᱟᱯᱮ, ᱚᱱᱠᱟ ᱫᱚ ᱚᱴᱳᱢᱮᱴᱤᱠ ᱦᱤᱡᱩᱜᱼᱟ᱾ ᱛᱚ ᱱᱚᱜᱼᱚ ᱱᱚᱰᱮ ᱱᱚᱣᱟ ᱞᱤᱧ, ᱱᱩᱭ ᱜᱮᱞᱤᱧ ᱠᱩᱞᱤ ᱞᱮᱫᱮᱭᱟ, ᱛᱚ ᱟᱡ ᱥᱤᱥᱴᱮᱢ ᱯᱩᱨᱟᱹᱭ ᱞᱟᱹᱭᱟᱫ ᱞᱮᱭᱟ᱾ ᱱᱚᱜᱼᱚ ᱱᱟ ᱠᱚ, ᱱᱚᱜᱼᱚᱭ ᱱᱚᱣᱟ ᱡᱤᱱᱤᱥ ᱠᱚ᱾ ᱛᱟᱨᱯᱚᱨᱮ ᱱᱚᱜᱼᱚᱭ ᱱᱚᱰᱮ ᱞᱟᱹᱭ ᱟᱠᱟᱫᱼᱟ ᱚᱠᱟ ᱞᱮᱠᱟ ᱨᱮᱯᱮ ᱮᱱᱟᱵᱩᱞᱟ, ᱡᱩᱫᱤ ᱵᱟᱭ ᱫᱮᱠᱷᱟᱣᱟ ᱮᱱᱠᱷᱟᱱ ᱫᱚ ᱱᱚᱜᱼᱚ ᱱᱚᱝᱠᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱥᱟᱵᱥᱠᱨᱟᱭᱤᱵ ᱛᱟᱵᱚᱱ ᱯᱮ᱾ ᱛᱚ ᱱᱚᱜᱼᱚᱭ ᱛᱟᱨᱟ ᱯᱮ ᱧᱮᱞ ᱠᱮᱫ ᱛᱟᱵᱚᱱᱟ ᱠᱳ ᱯᱟᱭᱞᱚᱴ᱾ ᱱᱚᱜᱼᱚᱭ ᱣᱤᱱᱰᱳᱡᱽ 10 PC ᱨᱮᱦᱚᱸ ᱯᱮ ᱤᱭᱟᱹ ᱫᱟᱲᱮᱭᱟᱜᱼᱟ᱾ ᱟᱨ ᱱᱚᱣᱟ ᱡᱟᱦᱟᱸ ᱛᱤᱱᱟᱹᱜ AI ᱠᱳ ᱯᱟᱭᱞᱚᱴ ᱨᱮᱭᱟᱜ ᱞᱟᱵᱷ ᱯᱮ ᱤᱫᱤ ᱫᱟᱲᱮᱭᱟᱜᱼᱟ, ᱟᱹᱰᱤ ᱜᱟᱱ ᱯᱷᱤᱪᱟᱨᱥ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾